ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱥᱟᱱᱛᱟᱲᱤ ᱟᱠᱷᱲᱟ᱾ ᱟᱠᱷᱲᱟ ᱮᱛᱚᱦᱚᱵ ᱨᱮ ᱟᱸᱡᱚᱢ ᱛᱟᱵᱚᱱ ᱯᱮ ᱜᱩᱨᱩ ᱦᱟᱸᱥᱫᱟ ᱟᱨ ᱥᱟᱶᱛᱮᱱ ᱠᱚᱣᱟᱜ ᱫᱚᱝ ᱥᱮᱨᱮᱧ᱾ ᱟᱢ ᱫᱚ ᱵᱟᱹᱵᱩ ᱡᱟᱰᱟ ᱵᱮᱴᱟ ᱱᱚᱨᱚᱠ ᱪᱮᱛᱟᱱ ᱠᱷᱚᱱᱤᱧ ᱦᱟᱞᱟᱝ ᱞᱮᱱ ᱢᱮ ᱜᱚ, ᱱᱚᱨᱚᱠ ᱪᱮᱛᱟᱱ ᱠᱷᱚᱱᱤᱧ ᱦᱟᱞᱟᱝ ᱞᱮᱱ ᱢᱮ᱾ ᱟᱹᱵᱤᱱᱟᱜ ᱡᱟᱭᱩ ᱡᱚᱱᱢᱚᱫᱟᱛᱟ ᱟᱭᱳ ᱵᱟᱵᱟ ᱥᱮᱸᱜᱮᱞ ᱪᱮᱛᱟᱱ ᱠᱷᱚᱱᱤᱧ ᱦᱟᱞᱟᱝ ᱵᱤᱱ ᱫᱟ, ᱥᱮᱸᱜᱮᱞ ᱪᱮᱛᱟᱱ ᱠᱷᱚᱱᱤᱧ ᱦᱟᱞᱟᱝ ᱵᱤᱱ ᱫᱟ᱾ ᱜᱩᱨᱩ ᱦᱟᱸᱥᱫᱟ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱥᱩᱠᱞᱟᱞ ᱦᱟᱸᱥᱫᱟ᱾ ᱡᱚᱢᱢᱩ ᱠᱟᱥᱢᱤᱨ ᱨᱮᱱᱟᱜ ᱯᱨᱟᱭ 3000 ᱢᱤᱴᱟᱨ ᱪᱮᱛᱟᱱ 1 ᱱᱚᱢᱵᱚᱨ ᱡᱟᱹᱛᱤᱭᱟᱹᱨᱤ ᱥᱚᱲᱚᱠ ᱨᱮ ᱡᱳᱡᱤᱞᱟ ᱴᱮᱱᱮᱞ ᱛᱮᱭᱟᱨ ᱞᱟᱹᱜᱤᱫ ᱛᱮ ᱠᱮᱱᱫᱨᱤᱭᱚ ᱥᱚᱲᱚᱠ ᱥᱟᱜᱟᱲᱚᱢ ᱫᱚᱯᱛᱚᱨ ᱢᱚᱱᱛᱨᱤ ᱢᱟᱱᱚᱛᱟᱱ ᱱᱤᱛᱤᱱ ᱜᱚᱰᱠᱚᱨᱤ ᱫᱚ ᱛᱮᱦᱮᱧ ᱯᱩᱭᱞᱩᱭ ᱵᱞᱟᱥᱴᱤᱝ ᱥᱟᱹᱜᱩᱱ ᱟᱠᱟᱫᱼᱟ᱾ ᱯᱚᱪᱷᱤᱢ ᱱᱟᱠᱷᱟ ᱨᱮ ᱠᱟᱥᱢᱤᱨ ᱵᱩᱨᱩ ᱥᱚᱸᱜᱷᱟ ᱨᱮᱱᱟᱜ ᱱᱤᱞᱟᱜᱚᱲ ᱟᱨ ᱯᱩᱨᱩᱵ ᱱᱟᱠᱷᱟ ᱨᱮ ᱞᱟᱫᱟᱠᱷ ᱨᱮᱱᱟᱜ ᱥᱯᱟᱝᱞᱟ ᱢᱤᱱᱟᱵᱟᱜᱽ ᱨᱮ ᱚᱱᱟ ᱵᱞᱟᱥᱴᱤᱝ ᱫᱚ ᱠᱚᱨᱟᱣ ᱦᱩᱭ ᱟᱠᱟᱱᱟ᱾ ᱥᱨᱤᱱᱚᱜᱚᱨ ᱵᱩᱨᱩ ᱥᱚᱸᱜᱷᱟ ᱥᱟᱞᱟᱜ ᱞᱮᱦ ᱨᱮᱱᱟᱜ ᱡᱚᱯᱲᱟᱣ ᱫᱤᱥᱟᱹ ᱜᱮ 14 ᱠᱤᱞᱳᱢᱤᱴᱟᱨ ᱠᱷᱚᱱ ᱦᱚᱸ ᱡᱮᱞᱮᱧ ᱵᱩᱨᱩ ᱵᱷᱤᱛᱨᱤ ᱛᱮ ᱚᱱᱟ ᱴᱟᱱᱮᱞ ᱥᱚᱲᱚᱠ ᱫᱚ ᱛᱮᱭᱟᱨᱚᱜᱼᱟ᱾ ᱚᱱᱟ ᱠᱤᱱ ᱮᱞᱟᱠᱟ ᱨᱮᱱᱟᱜ ᱩᱛᱱᱟᱹᱣ ᱥᱟᱶᱛᱮ ᱥᱟᱶᱛᱟ ᱟᱹᱨᱤ ᱞᱟᱭᱼᱞᱟᱠᱪᱟᱨ ᱛᱚᱯᱚᱞ ᱨᱮ ᱡᱳᱡᱤᱞᱟ ᱴᱟᱱᱮᱞ ᱫᱚ ᱧᱩᱢᱟᱱᱟᱜ ᱮᱱᱮᱢ ᱮ ᱫᱚᱦᱚᱭᱟ ᱢᱮᱱᱛᱮ ᱢᱟᱱᱚᱛᱟᱱ ᱢᱚᱱᱛᱨᱤ ᱫᱚ ᱟᱸᱥ ᱮ ᱥᱚᱫᱚᱨ ᱟᱠᱟᱫᱼᱟ᱾ ᱡᱳᱡᱤᱞᱟ ᱴᱟᱱᱮᱞ ᱥᱚᱲᱚᱠ ᱛᱮᱭᱟᱨ ᱨᱮᱱᱟᱜ ᱥᱟᱹᱜᱩᱱ ᱮᱛᱚᱦᱚᱵ ᱦᱩᱭᱮᱱ ᱠᱷᱟᱹᱛᱤᱨ ᱛᱮ ᱠᱟᱨᱜᱤᱞ ᱨᱤᱱ ᱦᱚᱲ ᱠᱚᱫᱚ ᱟᱹᱰᱤ ᱛᱮᱫ ᱜᱮᱠᱚ ᱠᱩᱥᱤ ᱟᱠᱟᱱᱟ ᱢᱮᱱᱛᱮ ᱟᱞᱮᱭᱤᱡ ᱠᱷᱚᱵᱚᱨᱤᱭᱟᱹᱭ ᱵᱟᱲᱟᱭ ᱦᱚᱪᱚ ᱟᱠᱟᱫ ᱞᱮᱭᱟ᱾ ᱫᱤᱥᱚᱢ ᱨᱤᱱᱤᱡ ᱢᱟᱨᱮᱱ ᱫᱤᱥᱚᱢ ᱜᱚᱢᱠᱮ ᱜᱩᱨ ᱟᱠᱟᱱ ᱢᱟᱱᱚᱛᱟᱱ APJ Abdul ᱠᱟᱞᱟᱢᱟᱜ ᱡᱟᱱᱟᱢ ᱢᱟᱦᱟ ᱫᱚ ᱛᱮᱦᱮᱧ ᱫᱤᱥᱚᱢ ᱡᱟᱠᱟᱛ ᱨᱮ ᱢᱟᱹᱱ ᱥᱟᱞᱟᱜ ᱢᱟᱱᱟᱣᱚᱜ ᱠᱟᱱᱟ᱾ ᱵᱷᱟᱨᱚᱛ ᱨᱤᱱᱤᱡ ᱢᱤᱥᱟᱭᱤᱞ ᱢᱮᱱ ᱧᱩᱛᱩᱢ ᱦᱟᱢᱮᱴᱤᱡ ᱧᱩᱢ ᱩᱨᱩᱢ ᱥᱟᱬᱮᱥᱤᱭᱟᱹ ᱡᱟᱱᱟᱢ ᱢᱟᱦᱟ ᱨᱮ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ, ᱥᱚᱦᱚᱫ ᱫᱤᱥᱚᱢ ᱜᱚᱢᱠᱮ ᱢᱟᱱᱚᱛᱟᱱ M ᱵᱷᱮᱝᱠᱟᱭᱟ ᱱᱟᱭᱰᱩ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱮᱢᱟᱱ ᱚᱱᱛᱚᱨ ᱯᱮᱨᱮᱡ ᱢᱟᱱᱚᱛ ᱟᱸᱡᱽᱞᱮ ᱠᱚ ᱥᱚᱫᱚᱨ ᱟᱠᱟᱫᱼᱟ᱾ ᱨᱟᱥᱴᱨᱚᱯᱚᱛᱤ ᱵᱷᱚᱵᱚᱱ ᱨᱮ ᱢᱮᱱᱟᱜ ᱰᱚᱠᱴᱚᱨ ᱠᱟᱞᱟᱢᱟᱜ ᱢᱩᱴᱷᱟᱹᱱ ᱨᱮ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ ᱫᱚ ᱵᱟᱦᱟ ᱢᱟᱞᱟᱭ ᱟᱨᱟᱣ ᱟᱠᱟᱫᱼᱟ᱾ ᱫᱤᱥᱚᱢ ᱜᱚᱢᱠᱮ ᱟᱨ ᱥᱟᱬᱮᱥᱤᱭᱟᱹ ᱞᱮᱠᱟᱛᱮ ᱰᱚᱠᱴᱚᱨ ᱠᱟᱞᱟᱢᱟᱜ ᱚᱥᱟᱢᱵᱷᱮᱲ ᱮᱱᱮᱢ ᱫᱚ ᱛᱤᱥ ᱨᱮᱦᱚᱸ ᱵᱟᱝ ᱦᱤᱲᱤᱧᱚᱜᱼᱟ ᱢᱮᱱᱛᱮ ᱢᱟᱱᱚᱛᱟᱱ ᱢᱟᱨᱟᱝ ᱢᱚᱱᱛᱨᱤ ᱫᱚ ᱴᱩᱭᱤᱴ ᱠᱟᱛᱮᱭ ᱞᱟᱹᱭ ᱟᱠᱟᱫᱼᱟ᱾ ᱠᱮᱱᱫᱨᱤᱭᱚ ᱥᱚᱨᱟᱥᱴᱨᱚ ᱫᱚᱯᱛᱚᱨ ᱢᱚᱱᱛᱨᱤ ᱢᱟᱱᱚᱛᱟᱱ ᱚᱢᱤᱛ ᱥᱟᱦᱚ ᱟᱨ ᱠᱮᱱᱫᱨᱤᱭᱚ ᱰᱚᱜᱚᱨ ᱟᱨ ᱩᱪᱷᱟᱹᱱ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱯᱨᱚᱠᱟᱥ ᱡᱟᱵᱷᱲᱮᱠᱚᱨ ᱛᱟᱹᱠᱤᱱ ᱦᱚᱸ ᱰᱚᱠᱴᱚᱨ ᱠᱟᱞᱟᱢᱟᱜ ᱡᱟᱱᱟᱢ ᱢᱟᱦᱟ ᱨᱮ ᱢᱟᱱᱚᱛ ᱟᱸᱡᱽᱞᱮ ᱠᱤᱱ ᱥᱚᱫᱚᱨ ᱟᱠᱟᱫᱼᱟ᱾ ᱫᱤᱥᱚᱢ ᱡᱟᱠᱟᱛ ᱨᱮ ᱯᱟᱨᱚᱢᱮᱱ 24 ᱴᱟᱲᱟᱝ ᱨᱮ ᱱᱟᱣᱟ ᱠᱟᱛᱮ ᱟᱨᱦᱚᱸ 67,708 ᱦᱚᱲ ᱠᱳᱨᱳᱱᱟ ᱟᱡᱟᱨ ᱨᱮᱠᱚ ᱯᱟᱲᱟᱣ ᱮᱱᱛᱮ ᱠᱳᱨᱳᱱᱟ ᱨᱳᱜᱤ ᱠᱚᱣᱟᱜ ᱞᱮᱠᱷᱟ ᱫᱚ ᱵᱟᱲᱦᱟᱣ ᱠᱟᱛᱮ 73 ᱞᱟᱠᱷ ᱮ ᱯᱟᱨᱚᱢ ᱠᱮᱜᱼᱟ᱾ ᱛᱚᱵᱮ ᱚᱱᱟ ᱚᱠᱛᱚ ᱵᱷᱤᱛᱤᱨ ᱨᱮᱜᱮ ᱟᱨᱦᱚᱸ 81,514 ᱦᱚᱲ ᱠᱚ ᱵᱮᱥ ᱨᱩᱣᱟᱹᱲ ᱮᱱᱛᱮ ᱵᱮᱥ ᱨᱩᱣᱟᱹᱲ ᱟᱠᱟᱱ ᱦᱚᱲᱟᱜ ᱞᱮᱠᱷᱟ ᱦᱚᱸ ᱵᱟᱲᱦᱟᱣ ᱠᱟᱛᱮ 63,83,441 ᱨᱮ ᱥᱮᱴᱮᱨ ᱟᱠᱟᱱᱟ᱾ ᱱᱟᱣᱟ ᱠᱟᱛᱮ ᱟᱨᱦᱚᱸ 680 ᱦᱚᱲ ᱠᱚ ᱦᱟᱱᱟᱯᱩᱨᱤ ᱮᱱᱛᱮ ᱩᱱᱠᱩᱣᱟᱜ ᱞᱮᱠᱷᱟ ᱦᱚᱸ ᱵᱟᱲᱦᱟᱣ ᱠᱟᱛᱮ ᱦᱩᱭᱮᱱᱟ 1,11,266᱾ ᱞᱟᱹᱭ ᱛᱚᱨᱟ ᱜᱟᱱᱚᱜᱼᱟ ᱡᱮ ᱵᱮᱥ ᱨᱩᱣᱟᱹᱲᱚᱜ ᱠᱟᱱ ᱦᱚᱲᱟᱜ ᱥᱟᱭᱠᱟᱲᱟ ᱦᱟᱹᱴᱤᱧ ᱡᱟᱦᱟᱸ ᱨᱮ 87.36, ᱚᱸᱰᱮ ᱜᱩᱡᱩᱜ ᱠᱟᱱ ᱠᱚᱣᱟᱜ ᱥᱟᱭᱠᱟᱲᱟ ᱦᱟᱹᱴᱤᱧ ᱫᱚ ᱟᱹᱰᱤ ᱛᱮᱫ ᱜᱮ ᱠᱚᱢᱟ, ᱢᱚᱴᱷᱮ 1.52᱾ ᱯᱚᱪᱷᱤᱢ ᱵᱟᱝᱞᱟ ᱯᱚᱱᱚᱛ ᱨᱮᱦᱚᱸ ᱯᱟᱨᱚᱢᱮᱱ 24 ᱴᱟᱲᱟᱝ ᱨᱮ ᱱᱟᱣᱟ ᱠᱟᱛᱮ ᱟᱨᱦᱚᱸ 3,677 ᱦᱚᱲ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ ᱢᱮᱱᱛᱮ ᱯᱚᱱᱚᱛ ᱦᱚᱲᱢᱚ ᱥᱟᱶᱟᱨ ᱫᱚᱯᱛᱚᱨ ᱨᱮᱱᱟᱜ ᱨᱤᱯᱳᱨᱴ ᱨᱮ ᱵᱟᱲᱟᱭ ᱟᱠᱟᱱᱟ᱾ ᱩᱱᱠᱩ ᱢᱮᱥᱟ ᱠᱟᱛᱮ ᱞᱮᱠᱷᱟ ᱜᱩᱴ 3,05,697 ᱦᱚᱲ ᱠᱳᱨᱳᱱᱟ ᱟᱡᱟᱨ ᱨᱮᱠᱚ ᱯᱟᱲᱟᱣ ᱮᱱᱟ᱾ ᱚᱱᱟ ᱚᱠᱛᱚ ᱵᱷᱤᱛᱨᱤ ᱨᱮᱜᱮ ᱱᱟᱣᱟ ᱠᱟᱛᱮ ᱟᱨᱦᱚᱸ 3,096 ᱦᱚᱲ ᱫᱚᱠᱚ ᱵᱮᱥ ᱨᱩᱣᱟᱹᱲ ᱟᱠᱟᱱ ᱛᱮ ᱵᱮᱥ ᱨᱩᱣᱟᱹᱲᱮᱱ ᱠᱚᱣᱟᱜ ᱞᱮᱠᱷᱟ ᱦᱚᱸ ᱵᱟᱲᱦᱟᱣ ᱠᱟᱛᱮ 2,68,384 ᱨᱮ ᱥᱮᱴᱮᱨ ᱟᱠᱟᱱᱟ᱾ ᱛᱚᱵᱮ ᱱᱟᱣᱟ ᱠᱟᱛᱮ ᱟᱨᱦᱚᱸ 64 ᱦᱚᱲᱟᱜ ᱡᱤᱣᱤ ᱵᱟᱹᱛᱤ ᱤᱬᱤᱡ ᱮᱱ ᱠᱷᱟᱹᱛᱤᱨ ᱚᱱᱟ ᱞᱮᱠᱷᱟ ᱦᱚᱸ ᱵᱟᱲᱦᱟᱣ ᱠᱟᱛᱮ ᱦᱩᱭ ᱟᱠᱟᱱᱟ 5,808᱾ ᱞᱟᱹᱭ ᱛᱚᱨᱟ ᱜᱟᱱᱚᱜᱼᱟ ᱡᱮ ᱠᱳᱨᱳᱱᱟ ᱟᱡᱟᱨ ᱪᱷᱟᱨᱟᱣ ᱟᱨ ᱜᱩᱡᱩᱜ ᱠᱟᱱ ᱦᱚᱲᱟᱜ ᱞᱮᱠᱷᱟ ᱚᱱᱩᱥᱟᱨ ᱡᱷᱚᱛᱚᱢ ᱠᱷᱚᱱ ᱪᱮᱛᱟᱱ ᱨᱮᱫᱚ ᱠᱳᱞᱠᱟᱛᱟ ᱟᱨ ᱤᱱᱟᱹ ᱛᱟᱭᱚᱢ ᱜᱮ ᱫᱚᱠᱷᱤᱱ 24 ᱯᱚᱨᱜᱚᱱᱟ ᱡᱤᱞᱟᱹ ᱨᱮᱱᱟᱜ ᱧᱩᱛᱩᱢ ᱫᱚ ᱢᱮᱱᱟᱜᱼᱟ᱾ ᱩᱛᱛᱚᱨ ᱵᱚᱝᱜᱚ ᱨᱮᱱᱟᱜ ᱡᱤᱞᱟᱹ ᱠᱚ ᱢᱩᱫᱽᱨᱮ ᱡᱚᱛᱚᱢ ᱠᱷᱚᱱ ᱪᱮᱛᱟᱱ ᱨᱮᱫᱚ ᱫᱟᱨᱡᱤᱞᱤᱝ, ᱤᱱᱟᱹ ᱛᱟᱭᱚᱢ ᱢᱟᱞᱫᱟ, ᱡᱚᱞᱯᱟᱭᱜᱩᱲᱤ, ᱠᱳᱪᱵᱤᱦᱟᱨ ᱟᱨ ᱫᱚᱠᱷᱤᱱ ᱫᱤᱱᱟᱡᱽᱯᱩᱨ ᱡᱤᱞᱟᱹ ᱠᱚ ᱢᱮᱱᱟᱜᱼᱟ᱾ ᱫᱷᱟᱹᱨᱛᱤ ᱡᱟᱠᱟᱛ ᱨᱮ ᱠᱳᱨᱳᱱᱟ ᱨᱩᱜᱤ ᱠᱚᱣᱟᱜ ᱞᱮᱠᱷᱟ ᱫᱚ ᱦᱩᱭᱩᱜ ᱠᱟᱱᱟ 3,88,16,933 ᱦᱚᱲ᱾ ᱩᱱᱠᱩ ᱢᱩᱫᱽ ᱠᱷᱚᱱ 2,91,63,283 ᱦᱚᱲ ᱫᱚᱠᱚ ᱵᱮᱥ ᱨᱩᱣᱟᱹᱲ ᱟᱠᱟᱱ ᱨᱮᱦᱚᱸ, 10,98,037 ᱦᱚᱲᱟᱜ ᱡᱤᱣᱤ ᱵᱟᱹᱛᱤ ᱫᱚ ᱤᱬᱤᱡ ᱟᱠᱟᱱ ᱛᱟᱠᱚᱣᱟ᱾ ᱵᱟᱝᱞᱟ ᱯᱷᱤᱞᱢ ᱨᱤᱱᱤᱡ ᱧᱩᱢ ᱩᱨᱩᱢ ᱜᱟᱭᱱᱟᱦᱟᱨ ᱥᱚᱣᱢᱤᱛᱨᱚ ᱪᱚᱴᱴᱳᱯᱟᱫᱽᱫᱷᱟᱭᱟᱜ ᱠᱳᱨᱳᱱᱟ ᱨᱤᱯᱳᱨᱴ ᱫᱚ ᱱᱮᱜᱮᱴᱤᱵᱷ ᱟᱠᱟᱱ ᱛᱟᱭᱟ ᱢᱮᱱᱛᱮ ᱠᱳᱞᱠᱟᱛᱟ ᱨᱮᱱᱟᱜ ᱵᱮᱞᱵᱷᱤᱭᱩ ᱱᱟᱨᱥᱤᱝ ᱦᱳᱢ ᱯᱟᱦᱴᱟ ᱠᱷᱚᱱ ᱵᱟᱲᱟᱭ ᱦᱚᱪᱚ ᱦᱩᱭ ᱟᱠᱟᱱᱟ᱾ ᱵᱮᱞᱵᱷᱤᱭᱩ ᱱᱟᱨᱥᱤᱝ ᱦᱳᱢ ᱨᱤᱱᱤᱡ CEO ᱢᱟᱱᱚᱛᱟᱱ ᱯᱨᱚᱫᱤᱯ ᱴᱮᱱᱰᱚᱱ ᱮ ᱞᱟᱹᱭ ᱟᱠᱟᱫᱟ ᱡᱮ 80 ᱥᱮᱨᱢᱟ ᱩᱢᱮᱨᱟᱱ ᱩᱱᱤ ᱜᱟᱭᱱᱟᱦᱟᱨ ᱫᱚ ᱟᱹᱰᱤ ᱞᱚᱜᱚᱱ ᱢᱟᱪᱷᱟ ᱵᱮᱥ ᱨᱩᱣᱟᱹᱲ ᱮ ᱫᱤᱥᱟᱹ ᱱᱟᱣᱟ ᱛᱤᱠᱤᱪᱷᱟ ᱦᱚᱨᱟ ᱮᱛᱚᱦᱚᱵ ᱦᱩᱭ ᱟᱠᱟᱱᱟ᱾ ᱩᱱᱤ ᱫᱚ ᱢᱟᱲᱟᱝ ᱠᱷᱚᱱ ᱱᱟᱥᱮᱱᱟᱜ ᱮ ᱵᱷᱟᱹᱜᱤ ᱢᱮᱱᱟᱭᱟ ᱢᱮᱱᱛᱮ ᱦᱚᱸ ᱞᱟᱹᱭ ᱟᱠᱟᱱᱟ᱾ ᱢᱩᱠᱷᱭᱚᱢᱚᱱᱛᱨᱤ ᱢᱟᱱᱚᱛᱤᱭᱟ ᱢᱚᱢᱚᱛᱟ ᱵᱮᱱᱟᱨᱡᱤ ᱫᱚ ᱛᱮᱦᱮᱧ ᱦᱚᱸ ᱟᱭᱢᱟ ᱡᱤᱞᱟᱹ ᱠᱚᱨᱮᱱᱟᱜ ᱥᱟᱨᱵᱚᱡᱚᱱᱤᱱ ᱯᱩᱡᱟᱹ ᱠᱚ ᱵᱷᱟᱨᱪᱩᱣᱟᱞᱤ ᱩᱰᱟᱹᱣ ᱥᱟᱹᱜᱩᱱ ᱟᱠᱟᱫᱼᱟ᱾ ᱛᱮᱦᱮᱧ ᱦᱚᱸ ᱩᱱᱤ ᱫᱚ ᱠᱳᱨᱳᱱᱟ ᱟᱡᱟᱨ ᱴᱮᱠᱟᱣ ᱫᱟᱨᱟᱢ ᱨᱮ ᱡᱷᱚᱛᱚᱢ ᱠᱚ ᱦᱚᱲᱢᱚ ᱥᱟᱶᱟᱨ ᱨᱮᱱᱟᱜ ᱟᱹᱨᱤ ᱢᱟᱱᱟᱣ ᱵᱟᱛᱟᱣ ᱮ ᱯᱚᱨᱟᱢᱮᱥ ᱟᱠᱟᱫ ᱠᱚᱣᱟ᱾ ᱫᱟᱨᱟᱭ ᱠᱟᱱ ᱫᱩᱨᱜᱟᱹ ᱯᱩᱡᱟᱹ ᱚᱠᱛᱮ ᱡᱷᱚᱛᱚᱢ ᱞᱮᱠᱟᱱᱟᱜ ᱦᱚᱲᱢᱚ ᱥᱟᱶᱟᱨ ᱟᱹᱨᱤ ᱠᱚ ᱠᱟᱹᱢᱤ ᱨᱮ ᱡᱚᱣᱟᱣ ᱜᱷᱟᱞᱚᱜ ᱡᱟᱦᱟᱸ ᱞᱮᱠᱟᱱᱟᱜ ᱵᱮᱵᱟᱹᱲᱤᱡ ᱜᱷᱚᱴᱚᱱ ᱴᱮᱠᱟᱣ ᱫᱟᱨᱟᱢ ᱫᱤᱥᱟᱹ ᱠᱳᱞᱠᱟᱛᱟ ᱯᱩᱞᱤᱥ ᱫᱚ ᱚᱛᱮ ᱢᱟᱦᱟ ᱢᱮᱱᱮᱠ ᱥᱳᱢᱵᱟᱨ ᱦᱤᱞᱚᱜ ᱠᱷᱚᱱ ᱜᱮ ᱥᱚᱦᱚᱨ ᱵᱟᱡᱟᱨ ᱨᱮᱱᱟᱜ ᱡᱩᱫᱟᱹ ᱡᱩᱫᱟᱹ ᱴᱷᱟᱶ ᱨᱮ ᱠᱚᱰᱨᱟ ᱞᱚᱡᱚᱨ ᱠᱚ ᱫᱚᱦᱚᱭᱟ᱾ ᱯᱨᱟᱭ 10,000 ᱯᱩᱞᱤᱥ ᱯᱮᱭᱟ ᱥᱤᱯᱴ ᱨᱮ ᱚᱱᱟ ᱟᱸᱜᱤᱵᱷᱟᱨ ᱠᱚ ᱥᱟᱢᱵᱲᱟᱣᱟ ᱢᱮᱱᱛᱮ ᱞᱟᱞᱵᱟᱡᱟᱨ ᱯᱩᱞᱤᱥ ᱯᱟᱦᱴᱟ ᱠᱷᱚᱱ ᱞᱟᱹᱭ ᱟᱠᱟᱱᱟ᱾ ᱵᱮᱱᱮᱭᱟᱢ ᱟᱞᱚ ᱦᱩᱭᱩᱜ ᱫᱤᱥᱟᱹ ᱟᱭᱢᱟ ᱴᱷᱟᱶ ᱨᱮᱜᱮ 25 ᱜᱚᱴᱟᱝ ᱦᱮᱵᱤ ᱨᱮᱰᱤᱭᱳ ᱯᱷᱞᱟᱭᱤᱝ ᱥᱠᱳᱣᱟᱰ ᱛᱟᱺᱜᱤ ᱛᱟᱲᱟᱜ ᱨᱮᱠᱚ ᱛᱟᱦᱮᱱᱟ᱾ ᱧᱮᱧᱮᱞᱤᱭᱟᱹ ᱠᱚ ᱜᱚᱲᱚ ᱥᱚᱯᱚᱦᱚᱫ ᱞᱟᱹᱜᱤᱫ ᱛᱮ ᱱᱮᱥ ᱫᱚ ᱮᱭᱟᱭ ᱜᱚᱴᱟᱝ ᱴᱷᱟᱶ ᱨᱮ ᱯᱩᱞᱤᱥ ᱥᱚᱯᱚᱦᱚᱫ ᱠᱮᱱᱫᱨᱚ ᱦᱚᱸ ᱛᱟᱦᱮᱱ ᱠᱟᱱᱟ᱾ ᱟᱨᱚᱵ ᱫᱤᱥᱚᱢ ᱨᱮᱱᱟᱜ ᱫᱩᱵᱟᱭ ᱨᱮ ᱦᱚᱞᱟᱱᱚᱜ ᱧᱤᱫᱟᱹ 20 ᱳᱵᱷᱟᱨ ᱨᱮᱱᱟᱜ IPL T20 cricket ᱦᱮᱯᱨᱟᱣ ᱨᱮ ᱫᱤᱞᱞᱤ ᱠᱮᱯᱤᱴᱟᱞᱥ ᱫᱚ 13 ᱨᱟᱱ ᱛᱮ ᱨᱟᱡᱚᱥᱛᱷᱟᱱ ᱨᱚᱭᱟᱞᱥ ᱵᱤᱨᱩᱫᱽ ᱨᱮᱠᱚ ᱡᱤᱛᱠᱟᱹᱨ ᱟᱠᱟᱱᱟ᱾ ᱫᱤᱞᱞᱤ ᱠᱮᱯᱤᱴᱟᱞᱥ ᱟᱜ 7 ᱣᱤᱠᱮᱴ ᱯᱩᱪᱩᱡ 161 ᱨᱟᱱ ᱡᱚᱵᱟᱵ ᱨᱮ ᱨᱟᱡᱚᱥᱛᱷᱟᱱ ᱨᱚᱭᱟᱞᱥ ᱫᱚ 8 ᱣᱤᱠᱮᱴ ᱯᱩᱪᱩᱡ ᱢᱚᱴᱷᱮ 148 ᱠᱚ ᱨᱟᱱ ᱞᱮᱫᱼᱟ᱾ ᱛᱮᱦᱮᱧ ᱫᱚ ᱥᱟᱨᱡᱟ ᱨᱮ ᱨᱚᱭᱟᱞ ᱪᱮᱞᱮᱧᱡᱟᱨᱥ ᱵᱮᱝᱜᱟᱞᱳᱨ ᱟᱨ ᱠᱤᱝᱥ 11 ᱯᱟᱧᱡᱟᱵᱽ ᱫᱚᱞ ᱠᱤᱱ ᱥᱟᱢᱟᱝ ᱫᱟᱯᱨᱟᱢᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛ ᱟᱸᱡᱚᱢ ᱛᱟᱵᱚᱱ ᱯᱮ ᱞᱟᱞᱢᱳᱦᱚᱱ ᱴᱩᱰᱩᱣᱟᱜ ᱫᱟᱸᱥᱟᱭ ᱥᱮᱨᱮᱧ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ, ᱪᱮᱫ ᱞᱟᱹᱜᱤᱫ ᱛᱮ ᱫᱩᱠᱚ ᱮᱱᱮᱡ ᱠᱟᱱᱟ ᱦᱳ? ᱦᱟᱭ, ᱦᱟᱭ, ᱪᱮᱫ ᱞᱟᱹᱜᱤᱫ ᱛᱮ? ᱪᱮᱞᱟ ᱠᱚ ᱵᱷᱩᱣᱟᱹᱝ ᱠᱟᱱᱟ ᱦᱳ᱾ ᱦᱟᱭ ᱨᱮ, ᱦᱟᱭ ᱨᱮ, ᱦᱟᱭ ᱨᱮ, ᱫᱮᱥᱮ ᱫᱟᱬᱟᱱᱟ ᱞᱟᱹᱜᱤᱫ ᱜᱩᱨᱩ ᱠᱚ ᱮᱱᱮᱡ ᱠᱟᱱᱟ ᱦᱳ᱾ ᱦᱟᱭ ᱦᱟᱭ, ᱫᱤᱥᱚᱢ ᱥᱟᱸᱜᱷᱟᱲ ᱞᱟᱹᱜᱤᱫ ᱪᱮᱞᱟ ᱠᱚ ᱵᱷᱩᱣᱟᱹᱝ ᱠᱟᱱᱟ ᱦᱳ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ, ᱫᱮᱥ ᱨᱮ ᱫᱚ ᱜᱩᱨᱩ ᱦᱳ ᱪᱮᱫ ᱧᱟᱢᱚᱜ ᱛᱮ? ᱦᱟᱭ ᱦᱟᱭ, ᱫᱤᱥᱚᱢ ᱨᱮ ᱫᱚ ᱪᱮᱞᱟ ᱦᱳ ᱪᱮᱫ ᱧᱟᱢᱚᱜ ᱛᱮ? ᱦᱟᱭ ᱨᱮ, ᱦᱟᱭ ᱨᱮ, ᱦᱟᱭ ᱨᱮ, ᱦᱟᱭ ᱨᱮ, ᱫᱮᱥ ᱨᱮ ᱫᱚ ᱜᱩᱨᱩ ᱦᱳ ᱥᱩᱱᱩᱢᱮ ᱥᱤᱸᱫᱩᱨ ᱫᱚ᱾ ᱦᱟᱭ ᱦᱟᱭ, ᱫᱤᱥᱚᱢ ᱨᱮ ᱫᱚ ᱪᱮᱞᱟ ᱦᱳ ᱱᱟᱭᱱᱚᱢᱮ ᱠᱟᱡᱚᱞ ᱫᱚ᱾ ᱦᱟᱭ ᱨᱮ, ᱦᱟᱭ ᱨᱮ, ᱪᱮᱫ ᱞᱟᱹᱜᱤᱫ ᱛᱮ ᱜᱩᱨᱩ ᱠᱚ ᱮᱱᱮᱡ ᱠᱟᱱᱟ ᱦᱳ? ᱦᱟᱭ ᱦᱟᱭ, ᱪᱮᱫ ᱞᱟᱹᱜᱤᱫ ᱛᱮ ᱪᱮᱞᱟ ᱠᱚ ᱵᱷᱩᱣᱟᱹᱝ ᱠᱟᱱᱟ ᱦᱳ? ᱫᱮᱥ ᱫᱟᱬᱟᱱᱟ ᱞᱟᱹᱜᱤᱫ ᱜᱩᱨᱩ ᱠᱚ ᱮᱱᱮᱡ ᱠᱟᱱᱟ ᱦᱳ᱾ ᱦᱟᱭ ᱦᱟᱭ ᱫᱤᱥᱚᱢ ᱥᱟᱸᱜᱷᱟᱲ ᱞᱟᱹᱜᱤᱫ ᱪᱮᱞᱟ ᱠᱚ ᱵᱷᱩᱣᱟᱹᱝ ᱠᱟᱱᱟ ᱦᱳ᱾ ᱫᱟᱸᱥᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱠᱮᱫᱟᱭ ᱞᱟᱞᱢᱳᱦᱚᱱ ᱴᱩᱰᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱵᱚᱫᱚᱞᱚᱜ ᱠᱟᱱ ᱥᱟᱶᱛᱟ ᱪᱤᱛᱟᱹᱨ, ᱱᱚᱣᱟ ᱵᱟᱵᱚᱛ ᱱᱚᱢᱨᱚ ᱪᱚᱨᱚᱱ ᱦᱟᱸᱥᱫᱟ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱪᱚᱱᱫᱨᱚ ᱢᱳᱦᱚᱱ ᱢᱟᱱᱰᱤ᱾ ᱥᱟᱶᱛᱟ ᱨᱮᱭᱟᱜ ᱟᱹᱨᱩ ᱪᱤᱛᱟᱹᱨ ᱵᱟᱵᱚᱛ ᱛᱮ ᱜᱟᱞᱢᱟᱨᱟᱣ ᱞᱟᱹᱜᱤᱫ ᱛᱮ ᱛᱮᱦᱮᱧ ᱫᱚ ᱱᱮᱣᱛᱟ ᱦᱩᱭ ᱟᱠᱟᱱᱟ ᱢᱤᱫ ᱜᱟᱹᱠᱷᱩᱲᱤᱭᱟᱹ ᱢᱟᱱᱚᱛᱟᱱ ᱱᱚᱢᱨᱚ ᱪᱚᱨᱚᱱ ᱦᱟᱸᱥᱫᱟ᱾ ᱢᱟ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ᱾ ᱟᱢᱟᱜ ᱠᱤ ᱢᱚᱱᱮ ᱦᱩᱭᱩᱜᱼᱟ ᱡᱮ ᱥᱟᱶᱛᱟ ᱟᱹᱨᱩᱜ ᱠᱟᱱᱟ ᱥᱮ ᱪᱤᱛᱟᱹᱨ ᱵᱟᱫᱟᱞᱚᱜ ᱠᱟᱱᱟ, ᱚᱱᱠᱟ ᱧᱮᱞᱚᱜᱚᱜ ᱠᱟᱱᱟ? ᱛᱮᱦᱮᱧ ᱜᱟᱯᱟ ᱡᱟᱦᱟᱸ ᱧᱮᱞᱚᱜ ᱠᱟᱱᱟ, ᱱᱚᱣᱟ ᱨᱮᱫᱚ ᱥᱟᱶᱛᱟ ᱨᱮᱱᱟᱜ ᱪᱤᱛᱟᱹᱨ ᱠᱚ ᱟᱹᱰᱤᱜᱟᱱ ᱟᱹᱨᱩ ᱯᱷᱮᱨᱟᱣ ᱤᱫᱤᱜ ᱠᱟᱱᱟ, ᱵᱚᱫᱚᱞᱚᱜ ᱠᱟᱱᱟ᱾ ᱚᱱᱟ ᱠᱚᱫᱚ ᱦᱩᱭᱩᱜ ᱠᱟᱱᱟ ᱵᱟᱯᱞᱟ ᱨᱮᱱᱟᱜ ᱟᱹᱱ ᱟᱹᱨᱤ ᱠᱚ, ᱵᱚᱸᱜᱟ ᱵᱩᱨᱩ ᱠᱚ, ᱧᱩᱛᱩᱢ ᱪᱷᱟᱹᱴᱭᱟᱹᱨ ᱠᱚ, ᱜᱚᱰ ᱡᱚᱦᱟᱨ ᱠᱚ᱾ ᱟᱫᱚ ᱱᱚᱜᱼᱚ ᱱᱚᱣᱟ ᱠᱚ ᱟᱹᱨᱩ ᱯᱷᱮᱨᱟᱣ ᱧᱮᱞᱚᱜ ᱠᱟᱱᱟ᱾ ᱮᱱᱮᱡ ᱥᱮᱨᱮᱧ ᱨᱮᱦᱚᱸ᱾ ᱮᱱᱮᱡ ᱥᱮᱨᱮᱧ ᱨᱮᱦᱚᱸ ᱧᱮᱞᱚᱜ ᱠᱟᱱᱟ᱾ ᱟᱫᱚ ᱱᱤᱛ ᱚᱱᱮ ᱚᱱᱟ ᱟᱹᱨᱩ ᱯᱷᱮᱨᱟᱣ, ᱥᱮᱫᱟᱭ ᱚᱠᱟ ᱦᱟᱯᱲᱟᱢ ᱠᱚ ᱠᱚ ᱛᱚᱞ ᱦᱚᱴᱚ ᱟᱠᱟᱜᱼᱟ, ᱵᱤᱦᱟ ᱵᱟᱯᱞᱟ ᱨᱮᱱᱟᱜ ᱟᱹᱱ ᱟᱹᱨᱤ, ᱡᱩᱫᱤ ᱵᱚᱱ ᱞᱟᱹᱭᱟ, ᱱᱤᱛᱚᱜ ᱧᱮᱞᱚᱜ ᱠᱟᱱᱟ ᱟᱹᱰᱤ ᱴᱷᱮᱱ ᱜᱮ ᱡᱟᱦᱟᱸ ᱧᱮᱞ ᱧᱮᱯᱮᱞ ᱵᱚᱱ ᱪᱟᱞᱟᱜ ᱠᱟᱱᱟ, ᱡᱚᱢ ᱧᱩ ᱦᱚᱨᱚᱜ ᱪᱤᱱ, ᱟᱫᱚ ᱚᱸᱰᱮ ᱦᱚᱸ ᱱᱚᱣᱟ ᱨᱩᱯᱟᱹ ᱢᱟᱞᱟ ᱥᱮ ᱵᱟᱠᱷᱟᱱ ᱨᱩᱯᱟᱹ ᱢᱩᱫᱟᱹᱢ, ᱱᱚᱜᱼᱚ ᱱᱚᱝᱠᱟᱱᱟᱜ ᱛᱮᱠᱚ ᱦᱚᱨᱚᱜ ᱪᱤᱱᱮᱫ ᱠᱚᱣᱟ᱾ ᱢᱮᱱᱠᱷᱟᱱ ᱚᱱᱟ ᱫᱚ ᱟᱵᱚᱣᱟᱜ ᱟᱹᱨᱤ ᱨᱮᱫᱚ ᱵᱟᱹᱪᱩᱜ ᱟᱱᱟ᱾ ᱟᱵᱚ ᱫᱚ ᱥᱮᱫᱟᱭ ᱦᱟᱯᱲᱟᱢ ᱠᱚᱜᱮ ᱫᱚᱦᱚ ᱦᱚᱴᱚ ᱟᱠᱟᱜᱼᱟ ᱠᱟᱴ ᱢᱟᱞᱟ ᱟᱨ ᱵᱟᱝᱠᱷᱟᱱ ᱵᱮᱞ ᱢᱟᱞᱟ᱾ ᱱᱚᱜᱼᱚ ᱱᱚᱣᱟ ᱛᱮ ᱦᱚᱨᱚᱜ ᱪᱤᱱ᱾ ᱟᱨ ᱠᱤᱪᱨᱤᱡ ᱢᱟ ᱟᱨᱟᱜ ᱟᱞᱛᱟ ᱯᱟᱹᱲ ᱥᱟᱹᱲᱤ, ᱚᱱᱟ ᱥᱟᱥᱟᱝᱟᱜ, ᱚᱱᱟ ᱠᱚ ᱮᱢᱟᱭᱟ ᱩᱱᱤ ᱠᱚᱲᱟ ᱜᱤᱫᱽᱨᱟᱹ ᱠᱷᱟᱱ ᱫᱚ ᱫᱷᱩᱛᱤ, ᱟᱨ ᱵᱟᱹᱦᱩ ᱠᱩᱲᱤ ᱜᱤᱫᱽᱨᱟᱹ ᱱᱟᱦᱟᱜ ᱡᱟᱦᱟᱸᱭ ᱵᱚᱱ ᱧᱮᱞᱮ ᱠᱟᱱᱟ, ᱩᱱᱤ ᱠᱷᱟᱱ ᱫᱚ ᱢᱟᱹᱭ ᱜᱤᱫᱽᱨᱟᱹ, ᱩᱱᱤ ᱠᱷᱟᱱ ᱫᱚ ᱟᱞᱛᱟ ᱯᱟᱹᱲ ᱥᱟᱹᱲᱤ᱾ ᱱᱚᱜᱼᱚ ᱱᱚᱣᱟ ᱟᱛᱮ ᱦᱚᱨᱚᱜ ᱪᱤᱱ᱾ ᱟᱨ ᱢᱤᱫᱴᱟᱝ ᱠᱷᱟᱸᱰᱟ ᱞᱩᱜᱽᱲᱤ᱾ ᱱᱚᱜᱼᱚ ᱱᱚᱣᱟ ᱡᱟᱦᱟᱱᱟᱜ ᱠᱷᱟᱸᱰᱟ ᱞᱩᱜᱽᱲᱤ᱾ ᱠᱷᱟᱸᱰᱟ ᱞᱩᱜᱽᱲᱤ ᱨᱮᱱᱟᱜ ᱪᱚᱞᱚᱛ ᱵᱟᱹᱭ ᱵᱟᱹᱭᱛᱮ ᱢᱩᱪᱟᱹᱫᱚᱜ ᱠᱟᱱᱟ᱾ ᱱᱤᱛᱚᱜ ᱢᱟ ᱦᱟᱱᱟ ᱠᱚᱞᱮᱡᱽ ᱥᱟᱹᱲᱤ ᱠᱚ ᱮᱢᱟ ᱠᱚ ᱠᱟᱱᱟ᱾ ᱱᱚᱣᱟ ᱫᱚ ᱢᱮᱱᱠᱷᱟᱱ ᱥᱟᱶᱛᱟ ᱨᱮᱱᱟᱜ ᱟᱹᱰᱤ ᱢᱟᱨᱟᱝ ᱜᱮ ᱢᱤᱫᱴᱟᱝ ᱟᱹᱨᱩ ᱯᱷᱮᱨᱟᱣ ᱠᱟᱱᱟ᱾ ᱱᱚᱣᱟ ᱟᱹᱨᱩ ᱯᱷᱮᱨᱟᱣ ᱞᱮᱱᱠᱷᱟᱱ ᱟᱵᱚ ᱛᱟᱭᱚᱢ ᱫᱟᱨᱟᱢ ᱨᱮ ᱟᱵᱚᱣᱟᱜ ᱥᱟᱶᱛᱟ ᱦᱚᱭᱛᱳ ᱵᱟᱹᱭ ᱵᱟᱹᱭᱛᱮ ᱟᱫᱚ ᱵᱟᱢ ᱵᱩᱡᱷᱟᱹᱣ ᱫᱟᱲᱮᱭᱟᱜᱼᱟ ᱱᱚᱣᱟ ᱫᱚ ᱚᱠᱚᱭᱟᱜ ᱵᱟᱯᱞᱟ ᱦᱩᱭᱩᱜ ᱠᱟᱱᱟ, ᱫᱤᱠᱩᱣᱟᱜ ᱥᱮ ᱥᱟᱱᱛᱟᱲᱟᱜ᱾ ᱟᱨ ᱱᱚᱣᱟ ᱢᱤᱫᱴᱟᱝ ᱪᱤᱛᱟᱹᱨ ᱧᱮᱞᱚᱜ ᱠᱟᱱᱟ ᱜᱚᱱᱯᱚᱱ ᱮᱯᱮᱢ ᱪᱟᱯᱟᱞ ᱨᱮ᱾ ᱚᱱᱟ ᱦᱚᱸ ᱟᱹᱰᱤ ᱢᱟᱨᱟᱝ᱾ ᱟᱫᱚ ᱚᱱᱟ ᱠᱚᱫᱚ ᱱᱤᱛᱚᱜ ᱫᱚ ᱢᱟᱲᱟᱝ ᱚᱠᱟ ᱠᱚ ᱛᱟᱦᱮᱸ ᱠᱟᱱ ᱫᱚ, ᱚᱱᱟ ᱢᱟ ᱚᱱᱠᱟ ᱢᱮᱱᱟᱜ ᱜᱮ ᱢᱟᱲᱟᱝᱟᱜ᱾ ᱟᱫᱚ ᱱᱤᱛᱚᱜ ᱫᱚ ᱱᱚᱣᱟ ᱵᱟᱹᱭ ᱵᱟᱹᱭ ᱛᱮᱠᱚ ᱟᱹᱨᱩ ᱤᱫᱤᱭᱮᱫᱼᱟ᱾ ᱟᱫᱚ ᱱᱚᱜᱼᱚ ᱱᱚᱣᱟ ᱟᱹᱯᱟᱹᱨᱩ ᱡᱤᱱᱤᱥ ᱛᱮᱫ, ᱯᱚᱱ ᱯᱚᱥᱟᱣᱱᱤ, ᱥᱮ ᱵᱟᱠᱷᱟᱱ ᱱᱚᱜᱼᱚ ᱱᱚᱣᱟ ᱠᱷᱟᱸᱰᱟ ᱞᱩᱜᱽᱲᱤ ᱱᱟᱦᱟᱜ ᱮᱱᱟᱝ ᱚᱠᱟᱧ ᱞᱟᱹᱭᱮᱫ ᱫᱚ᱾ ᱟᱫᱚ ᱱᱤᱛᱚᱜ ᱡᱩᱫᱤ ᱠᱷᱟᱸᱰᱟ ᱵᱟᱫᱟᱞ ᱛᱮ ᱦᱟᱱᱮ ᱠᱚᱞᱮᱡᱽ ᱥᱟᱹᱲᱤᱜᱼᱟ, ᱛᱟᱦᱚᱞᱮ ᱱᱚᱰᱮ ᱢᱤᱫᱴᱟᱝ ᱚᱱᱟ ᱮᱯᱮᱢ ᱡᱚᱠᱷᱚᱡ ᱮᱴᱟᱜ ᱞᱮᱠᱟ ᱧᱮᱞᱚᱜ ᱠᱟᱱᱟ᱾ ᱟᱨ ᱱᱮᱛᱟᱨ ᱫᱚ ᱚᱱᱟ ᱚᱠᱟ ᱠᱟᱹᱴᱷᱩᱣᱟᱹ ᱠᱚ ᱢᱮᱛᱟᱜ ᱠᱟᱱ, ᱵᱟᱹᱴᱤ, ᱟᱫᱚ ᱱᱚᱣᱟ ᱦᱚᱸ ᱢᱟᱠᱚ ᱮᱢᱮᱫ ᱜᱮ᱾ ᱟᱫᱚ ᱚᱱᱟ ᱥᱟᱞᱟᱜ ᱛᱮ ᱱᱤᱛ ᱟᱨᱦᱚᱸ ᱵᱟᱹᱲᱛᱤ ᱠᱚ ᱮᱢ ᱡᱩᱴᱤᱡᱟᱜ ᱠᱟᱱᱟ, ᱚᱱᱟ ᱫᱟᱱ ᱥᱟᱡᱽ ᱠᱚ ᱪᱮᱫ ᱪᱮᱫ ᱦᱟᱱᱟ, ᱢᱟᱱᱮ ᱰᱤᱢᱟᱱᱰ ᱥᱮᱫ ᱞᱮᱠᱟᱱᱟᱜ ᱥᱟᱦᱮᱵ ᱨᱚᱲ ᱛᱮ ᱱᱚᱰᱮᱧ ᱞᱟᱹᱭ ᱛᱟᱨᱟᱭᱟ᱾ ᱟᱫᱚ ᱚᱱᱟ ᱦᱚᱸ ᱢᱤᱫᱴᱟᱝ ᱠᱚ ᱪᱚᱞᱚᱛᱟᱜ ᱠᱟᱱᱟ᱾ ᱟᱫᱚ ᱟᱵᱚ ᱫᱚ ᱛᱤᱱ ᱩᱰᱤᱡ ᱢᱮᱱᱟᱜᱼᱟ, ᱤᱱᱟᱹᱜ ᱜᱮ ᱛᱟᱦᱮᱱ ᱢᱟ ᱥᱟᱶᱛᱟ ᱞᱮᱠᱟ ᱛᱮᱫᱚ᱾ ᱟᱨ ᱵᱟᱫ ᱵᱟᱹᱠᱤ ᱚᱠᱟ ᱮᱢᱚᱜ ᱨᱮᱱᱟᱜ ᱠᱟᱛᱷᱟ ᱟᱢ ᱫᱚ ᱛᱟᱭᱚᱢ ᱛᱮᱢ ᱮᱢᱟᱦᱟᱭᱟ, ᱚᱱᱟ ᱫᱚ ᱚᱸᱰᱮ ᱫᱚ ᱥᱟᱶᱛᱟ ᱫᱚ ᱵᱟᱭ ᱧᱮᱞᱟ᱾ ᱥᱟᱶᱛᱟ ᱫᱚ ᱵᱟᱭ ᱧᱮᱞᱟ᱾ ᱥᱮ ᱢᱟᱹᱡᱷᱤ ᱜᱚᱰᱮᱛ ᱫᱩᱯᱲᱩᱵ ᱠᱟᱛᱮ ᱫᱚ ᱚᱱᱟ ᱫᱚ ᱵᱟᱝ ᱮᱯᱮᱢ ᱪᱟᱯᱟᱞ ᱫᱚ ᱵᱟᱝ ᱦᱩᱭᱩᱜᱼᱟ᱾ ᱱᱚᱣᱟ ᱟᱵᱚᱱᱟᱜ ᱟᱨᱦᱚᱸ ᱪᱤᱛᱟᱹᱨ ᱵᱟᱫᱟᱞ ᱟᱨ ᱚᱠᱟ ᱠᱚ ᱧᱮᱞᱚᱜ ᱠᱟᱱᱟ? ᱧᱩᱛᱩᱢ ᱧᱩᱢ ᱥᱮ ᱪᱷᱟᱹᱴᱭᱟᱹᱨ? ᱧᱩᱛᱩᱢ ᱧᱩᱢ᱾ ᱱᱚᱣᱟ ᱱᱤᱛᱚᱜ ᱟᱵᱚ ᱫᱚ ᱱᱟᱦᱟᱜ ᱱᱚᱣᱟ ᱥᱚᱥᱱᱚᱜ ᱡᱩᱜᱽ ᱨᱮᱱᱟᱜ ᱠᱟᱛᱷᱟ ᱜᱤᱧ ᱞᱟᱹᱭᱟ᱾ ᱟᱫᱚ ᱟᱵᱚᱨᱮᱱ ᱜᱤᱫᱽᱨᱟᱹ ᱠᱚ ᱟᱹᱰᱤ ᱥᱚᱢᱚᱭ ᱨᱮ ᱱᱩᱠᱩ ᱥᱤᱱᱮᱢᱟ ᱟᱨᱴᱤᱥᱴ ᱞᱮᱠᱟ ᱵᱚᱱ ᱧᱩᱛᱩᱢᱮᱫ ᱠᱚᱣᱟ, ᱵᱟᱝᱠᱷᱟᱱ ᱮᱴᱟᱜ ᱮᱴᱟᱜ ᱠᱚ᱾ ᱟᱫᱚ ᱱᱚᱣᱟ ᱨᱮᱫᱚ ᱧᱮᱞᱚᱜ ᱠᱟᱱᱟ, ᱟᱯᱱᱟᱨᱤᱡ ᱜᱤᱫᱽᱨᱟᱹ ᱦᱚᱸ ᱛᱟᱭᱱᱚᱢ ᱫᱚ ᱦᱚᱲ ᱜᱤᱫᱽᱨᱟᱹ ᱠᱟᱱᱟᱭ ᱥᱮ ᱵᱟᱝ, ᱵᱟᱢ ᱵᱩᱡᱷᱟᱹᱣᱟ᱾ ᱟᱵᱚ ᱦᱚᱲ ᱫᱚ ᱱᱚᱝᱠᱟᱱ ᱧᱩᱛᱩᱢ, ᱡᱮᱢᱚᱱ ᱜᱚᱲᱚᱢ ᱦᱟᱲᱟᱢᱟᱜ ᱧᱩᱛᱩᱢ, ᱟᱨ ᱵᱟᱠᱷᱟᱱ ᱜᱚᱲᱚᱢ ᱵᱩᱲᱦᱤᱭᱟᱜ ᱧᱩᱛᱩᱢ, ᱢᱟᱢᱚ ᱯᱟᱦᱴᱟ ᱡᱩᱫᱤ ᱪᱟᱞᱟᱜᱼᱟ, ᱢᱟᱢᱚᱣᱟᱜ ᱧᱩᱛᱩᱢ ᱥᱮ ᱦᱟᱛᱚᱢ ᱢᱟᱹᱢᱤᱭᱟᱜ, ᱱᱚᱜᱼᱚ ᱱᱚᱝᱠᱟᱱᱟᱜ᱾ ᱟᱫᱚ ᱚᱱᱟ ᱠᱚᱦᱚᱸ ᱱᱤᱛᱚᱜ ᱫᱚᱵᱚᱱ ᱟᱹᱨᱩ ᱯᱷᱮᱨᱟᱣ ᱤᱫᱤᱭᱮᱫᱼᱟ᱾ ᱱᱚᱣᱟ ᱛᱮᱫᱚ ᱟᱵᱚᱣᱟᱜ ᱧᱩᱛᱩᱢ ᱫᱚ ᱵᱟᱨ ᱥᱮᱫ ᱪᱟᱞᱟᱜᱼᱟ᱾ ᱢᱤᱫᱴᱟᱝ ᱫᱚ ᱦᱩᱭᱩᱜ ᱠᱟᱱᱟ ᱱᱚᱣᱟ ᱜᱟᱹᱭ ᱰᱟᱦᱟᱨ ᱟᱨ ᱮᱱᱛᱮ ᱱᱚᱣᱟ ᱠᱟᱰᱟ ᱰᱟᱦᱟᱨ ᱠᱚ ᱞᱟᱹᱭᱟ᱾ ᱟᱪᱪᱷᱟ᱾ ᱟᱫᱚ ᱱᱚᱣᱟ ᱫᱚ ᱵᱟᱵᱟ ᱯᱟᱦᱴᱟ ᱧᱩᱛᱩᱢ ᱪᱟᱞᱟᱜᱼᱟ ᱟᱨ ᱢᱤᱫᱴᱟᱝ ᱫᱚ ᱦᱩᱭᱩᱜ ᱠᱟᱱᱟ ᱟᱭᱳ ᱯᱟᱦᱴᱟ᱾ ᱛᱚ ᱵᱚᱸᱜᱟ ᱵᱩᱨᱩ ᱨᱮ ᱚᱠᱟ ᱞᱮᱠᱟ ᱵᱚᱫᱚᱞ ᱧᱮᱞᱚᱜ ᱠᱟᱱᱟ? ᱵᱚᱸᱜᱟ ᱵᱩᱨᱩ ᱨᱮ ᱵᱚᱫᱚᱞ ᱧᱮᱞᱚᱜ ᱠᱟᱱᱟ᱾ ᱟᱵᱚ ᱫᱚ ᱱᱚᱜᱼᱚᱭ ᱥᱮᱨᱢᱟ ᱨᱮ ᱦᱚᱭᱛᱳ ᱢᱟᱜᱽ ᱥᱟᱞᱮ ᱥᱮ ᱵᱟᱦᱟ, ᱢᱟᱜ ᱢᱚᱬᱮ, ᱥᱚᱦᱨᱟᱭ, ᱥᱟᱠᱨᱟᱛ, ᱱᱚᱜᱼᱚ ᱱᱚᱣᱟ ᱠᱚᱨᱮ ᱵᱚᱱ ᱵᱚᱸᱜᱟᱜ ᱠᱟᱱᱟ᱾ ᱛᱚ ᱟᱫᱚ ᱱᱚᱣᱟ ᱠᱚᱦᱚᱸ ᱟᱵᱚ ᱫᱚ ᱵᱷᱮᱜᱟᱨ ᱵᱷᱮᱜᱟᱨ ᱫᱤᱱ ᱨᱮᱵᱚᱱ ᱵᱚᱸᱜᱟ ᱵᱩᱨᱩᱜ ᱠᱟᱱᱟ᱾ ᱡᱮᱢᱚᱱ ᱡᱩᱫᱤ ᱢᱟᱜᱽ ᱥᱟᱞᱮ ᱵᱚᱱ ᱞᱟᱹᱭᱟ, ᱥᱟᱠᱨᱟᱛ ᱫᱚᱥᱟᱨ ᱡᱟᱦᱟᱸ ᱵᱚᱸᱜᱟᱜᱼᱟ, ᱚᱱᱟ ᱦᱚᱸ ᱟᱵᱚ ᱫᱚ ᱢᱤᱫ ᱫᱤᱱ ᱨᱮ ᱵᱚᱸᱜᱟᱜ ᱨᱮᱱᱟᱜ ᱫᱚᱨᱠᱟᱨ ᱢᱮᱱᱟᱜᱼᱟ᱾ ᱟᱨ ᱚᱱᱟ ᱪᱮᱫ ᱞᱮᱠᱟ ᱵᱚᱸᱜᱟ ᱦᱩᱭᱩᱜᱼᱟ? ᱱᱤᱛᱚᱜ ᱡᱮᱢᱚᱱ ᱚᱱᱟ ᱢᱟᱜᱽ ᱥᱟᱞᱮ ᱨᱮ ᱵᱚᱸᱜᱟ ᱢᱟ ᱠᱚ ᱵᱚᱸᱜᱟᱭᱮᱫ ᱜᱮ, ᱚᱱᱟ ᱥᱟᱜᱟᱲ ᱜᱚᱦᱚᱲ ᱚᱠᱟ ᱱᱤᱭᱚᱢ ᱛᱟᱦᱮᱸ ᱠᱟᱱ ᱫᱚ, ᱥᱟᱜᱟᱲ ᱜᱟᱹᱰᱤ, ᱚᱱᱮ ᱚᱱᱟ ᱠᱚᱦᱚᱸ ᱟᱵᱚ ᱵᱤᱥᱮᱥ ᱠᱟᱭᱛᱮ ᱦᱚᱭᱛᱳ ᱵᱤᱨ ᱫᱤᱥᱚᱢ ᱠᱚ ᱥᱮᱫ ᱥᱮ ᱵᱟᱠᱷᱟᱱ ᱤᱭᱟᱹ ᱫᱚ ᱢᱮᱱᱟᱜ ᱜᱮᱭᱟ᱾ ᱟᱵᱚ ᱱᱚᱣᱟ ᱵᱟᱡᱟᱨ ᱱᱟᱜᱟᱨ ᱠᱚᱨᱮ ᱡᱟᱦᱟᱸ ᱡᱟᱦᱟᱸ ᱠᱚᱨᱮ ᱧᱮᱞᱚᱜ ᱠᱟᱱᱟ, ᱱᱚᱣᱟ ᱠᱚᱫᱚ ᱱᱟᱜ ᱪᱚᱞᱚᱛ ᱫᱚᱠᱚ ᱵᱟᱹᱜᱤ ᱤᱫᱤ᱾ ᱥᱟᱜᱟᱲ ᱫᱚ ᱪᱮᱫ ᱞᱮᱠᱟ ᱠᱚ ᱵᱮᱱᱟᱣᱟ ᱥᱮ ᱚᱠᱟ ᱞᱮᱠᱟ ᱠᱚ ᱜᱚᱦᱚᱲᱟ, ᱱᱚᱣᱟ ᱦᱚᱸ ᱟᱵᱚ ᱟᱹᱰᱤ ᱢᱟᱨᱟᱝ ᱵᱚᱱ ᱦᱤᱲᱤᱧᱮᱜᱼᱟ᱾ ᱚᱱᱟ ᱫᱚᱦᱚᱭ ᱞᱟᱹᱜᱤᱫ ᱠᱷᱟᱱ ᱛᱟᱦᱚᱞᱮ ᱥᱟᱜᱟᱲ ᱨᱮᱱᱟᱜ ᱜᱚᱦᱚᱲ ᱞᱟᱹᱠᱛᱤᱜ ᱠᱟᱱᱟ᱾ ᱩᱱᱠᱩ ᱫᱚ ᱢᱟᱹᱡᱷᱤ, ᱡᱚᱜᱽ ᱢᱟᱹᱡᱷᱤ, ᱜᱚᱰᱮᱛ, ᱯᱟᱨᱟᱱᱤᱠ, ᱚᱠᱚᱭ ᱠᱚ ᱢᱮᱱᱟᱜ ᱠᱚ, ᱩᱱᱠᱩ ᱴᱷᱮᱱ ᱠᱚ ᱤᱫᱤᱭᱟ᱾ ᱩᱱᱠᱩ ᱴᱷᱮᱱ ᱠᱚ ᱤᱫᱤᱭᱟ᱾ ᱟᱨ ᱚᱸᱰᱮᱱᱟᱜ ᱚᱱᱟ ᱢᱟᱜᱽ ᱴᱟᱺᱰᱤ ᱨᱮᱱᱟᱜ ᱠᱩᱯᱞᱤ ᱨᱚᱯᱚᱲ ᱠᱚᱦᱚᱸ ᱢᱮᱱᱟᱜᱼᱟ᱾ ᱚᱱᱟ ᱠᱚᱦᱚᱸ ᱟᱫᱚ ᱱᱤᱛᱚᱜ ᱫᱚᱵᱚᱱ ᱦᱤᱲᱤᱧ ᱦᱚᱴᱚ ᱠᱟᱜ ᱠᱟᱱᱟ᱾ ᱚᱱᱟ ᱦᱚᱸ ᱟᱫᱚ ᱵᱟᱹᱭ ᱵᱟᱹᱭ ᱛᱮ ᱦᱟᱹᱯᱤᱫᱚᱜᱼᱟ᱾ ᱟᱵᱚᱨᱮᱱ ᱦᱚᱭᱛᱳ ᱜᱤᱫᱽᱨᱟᱹ ᱠᱚ ᱚᱱᱟ ᱵᱟᱠᱚ ᱵᱟᱲᱟᱭ ᱫᱟᱲᱮᱭᱟᱜᱼᱟ᱾ ᱵᱚᱸᱜᱟ ᱠᱚᱨᱮᱱᱟᱜ ᱯᱷᱩᱲᱩᱜ, ᱟᱫᱚ ᱯᱷᱩᱲᱩᱜ ᱨᱮᱱᱟᱜ ᱪᱤᱛᱟᱹᱨ, ᱡᱮᱢᱚᱱ ᱦᱚᱭᱛᱳ ᱵᱚᱸᱜᱟ ᱪᱩᱠᱛᱤ, ᱢᱤᱫᱴᱟᱝ ᱥᱟᱠᱟᱢ ᱛᱮ ᱚᱠᱟ ᱞᱮᱠᱟ ᱯᱟᱹᱴᱤ ᱠᱟᱛᱮ ᱪᱩᱠᱛᱤᱜᱼᱟ, ᱯᱩᱱ ᱠᱚᱬ ᱨᱮ ᱯᱟᱹᱴᱤᱜᱼᱟ, ᱚᱱᱟ ᱫᱚ ᱵᱚᱸᱜᱟ ᱪᱩᱠᱛᱤ ᱯᱷᱩᱲᱩᱜ᱾ ᱟᱨ ᱡᱮᱢᱚᱱ ᱚᱲᱟᱜ ᱨᱮ ᱦᱮᱡ ᱠᱟᱛᱮ ᱛᱚ ᱱᱟᱦᱟᱜ ᱩᱱᱠᱩ ᱦᱟᱯᱲᱟᱢ ᱠᱚ ᱟᱨᱵᱚᱱ ᱪᱚᱰᱚᱨ ᱵᱟᱲᱟ ᱟᱠᱚ ᱠᱟᱱ ᱜᱮᱭᱟ ᱚᱱᱟ ᱤᱭᱟᱹ ᱛᱟᱞᱥᱟ ᱯᱷᱩᱲᱩᱜ, ᱚᱱᱟ ᱫᱚ ᱪᱩᱴᱤᱞ ᱯᱷᱩᱲᱩᱜ᱾ ᱚᱱᱟ ᱡᱮᱢᱚᱱ ᱯᱟᱹᱴᱤ ᱫᱚ ᱥᱟᱠᱟᱢ ᱨᱮᱱᱟᱜ ᱢᱤᱫ ᱫᱷᱟᱨᱮ ᱥᱤᱨ ᱚᱠᱟ ᱫᱷᱟᱨᱮ, ᱚᱱᱟ ᱢᱤᱫ ᱫᱷᱟᱨᱮ ᱨᱮᱜᱮ ᱯᱟᱹᱴᱤᱜᱼᱟ, ᱵᱟᱝ ᱮᱯᱲᱮᱜᱼᱟ ᱯᱟᱹᱴᱤ ᱫᱚ᱾ ᱦᱮᱸ, ᱱᱚᱣᱟ ᱪᱩᱴᱤᱞᱟᱜ ᱫᱚ ᱚᱱᱟ ᱫᱚ ᱦᱩᱭᱩᱜ ᱠᱟᱱᱟ ᱵᱚᱸᱜᱟ ᱛᱟᱞᱥᱟ, ᱚᱱᱟ ᱫᱚ ᱦᱟᱺᱰᱤ ᱪᱚᱰᱚᱨ᱾ ᱦᱮᱸ, ᱪᱚᱰᱚᱨ᱾ ᱟᱨ ᱱᱚᱣᱟ ᱟᱨ ᱢᱤᱫᱴᱟᱝ ᱢᱮᱱᱟᱜᱼᱟ ᱞᱮᱴᱚ ᱛᱟᱞᱥᱟ, ᱚᱱᱟ ᱫᱚ ᱪᱩᱯᱤ ᱛᱮᱫ ᱮᱢ ᱞᱟᱹᱴᱩᱢ ᱞᱮᱠᱷᱟᱱ ᱠᱷᱟᱱ ᱚᱱᱟ ᱫᱚ ᱞᱮᱴᱚ ᱠᱚ ᱡᱚᱢ ᱜᱟᱱᱚᱜᱼᱟ᱾ ᱱᱚᱜᱼᱚ ᱚᱱᱟ ᱫᱚ ᱮᱯᱲᱮ ᱨᱮᱦᱚᱸ ᱴᱷᱤᱠ ᱜᱮᱭᱟ᱾ ᱮᱯᱲᱮ ᱫᱚ ᱵᱟᱝ, ᱚᱱᱟ ᱦᱚᱸ ᱢᱟᱱᱮ ᱥᱚᱡᱷᱮ ᱜᱮ ᱛᱟᱦᱮᱱᱟ ᱯᱟᱹᱴᱤ ᱛᱮᱫ ᱫᱚ ᱢᱤᱫᱴᱟᱝ ᱥᱤᱨ ᱨᱮᱱᱟᱜ ᱢᱤᱫ ᱯᱟᱦᱴᱟ ᱨᱮᱜᱮ᱾ ᱟᱨ ᱱᱚᱣᱟ ᱵᱷᱟᱸᱰᱟᱱ ᱯᱷᱩᱲᱩᱜ ᱡᱟᱦᱟᱸ, ᱚᱱᱟ ᱫᱚ ᱵᱷᱟᱹᱲᱛᱩᱡ ᱯᱷᱩᱲᱩᱜ ᱵᱟᱨᱭᱟ ᱥᱟᱠᱟᱢ ᱛᱮ, ᱚᱱᱟ ᱫᱚ ᱪᱩᱯᱤ ᱛᱮᱫ ᱫᱚ ᱞᱟᱹᱴᱩᱢᱚᱜᱼᱟ ᱟᱨ ᱵᱷᱤᱴᱟᱹᱜ ᱢᱟ ᱥᱚᱡᱷᱮ ᱜᱮ, ᱚᱱᱟ ᱦᱚᱸ ᱯᱩᱱ ᱠᱚᱬ ᱨᱮ ᱯᱟᱹᱴᱤ᱾ ᱵᱟᱯᱞᱟ ᱨᱮᱦᱚᱸ ᱱᱚᱣᱟ ᱫᱚ ᱞᱟᱜᱟᱜ ᱠᱟᱱᱟ? ᱚᱱᱟ ᱫᱚ ᱵᱟᱝᱟ, ᱚᱱᱟ ᱫᱚ ᱵᱷᱟᱸᱰᱟᱱ ᱥᱩᱢᱩᱝ ᱨᱮᱜᱮ᱾ ᱵᱷᱟᱸᱰᱟᱱ ᱥᱩᱢᱩᱝ ᱨᱮ᱾ ᱟᱨ ᱵᱟᱯᱞᱟ ᱨᱮᱫᱚ ᱥᱚᱡᱷᱮ ᱵᱷᱟᱹᱲ ᱛᱩᱧ, ᱚᱱᱟ ᱫᱚ ᱪᱩᱯᱤ ᱫᱚ ᱵᱟᱝ ᱞᱟᱹᱴᱩᱢᱚᱜᱼᱟ᱾ ᱵᱟᱱᱟᱨ ᱥᱟᱠᱟᱢ ᱨᱮᱱᱟᱜ ᱪᱩᱯᱤ ᱥᱚᱡᱷᱮ ᱜᱮ ᱛᱟᱦᱮᱱᱟ, ᱵᱷᱤᱴᱩᱣᱟᱜ ᱦᱚᱸ, ᱟᱨ ᱯᱩᱱ ᱠᱚᱬ ᱨᱮ ᱯᱟᱹᱴᱤᱜᱼᱟ᱾ ᱟᱫᱚ ᱱᱚᱜᱼᱚ ᱱᱟ ᱠᱚᱫᱚ ᱥᱟᱹᱜᱩᱱ ᱯᱷᱩᱲᱩᱜ ᱠᱟᱱᱟ ᱵᱟᱯᱞᱟ ᱨᱮᱱᱟᱜ ᱫᱚ᱾ ᱟᱨ ᱜᱤᱨᱟᱹ ᱠᱚᱦᱚᱸ ᱱᱤᱛᱚᱜ ᱫᱚ ᱟᱹᱰᱤ ᱥᱚᱢᱚᱭ ᱨᱮ ᱧᱮᱞᱚᱜ ᱠᱟᱱᱟ, ᱵᱟᱯᱞᱟ ᱜᱤᱨᱟᱹ ᱚᱠᱟ, ᱚᱱᱟ ᱫᱚ ᱥᱟᱥᱟᱝ ᱛᱮ ᱯᱩᱸᱰ ᱥᱩᱛᱟᱹᱢ ᱠᱚ ᱥᱟᱥᱟᱝ ᱟᱨ ᱟᱫᱽᱣᱟ ᱪᱟᱣᱞᱮ ᱫᱷᱩᱵᱤ ᱛᱟᱥᱟᱫ ᱱᱚᱣᱟ ᱛᱟᱦᱮᱱᱟ᱾ ᱟᱫᱚ ᱟᱹᱰᱤ ᱚᱠᱛᱚ ᱨᱮ ᱧᱮᱞᱚᱜ ᱠᱟᱱᱟ ᱵᱷᱟᱸᱰᱟᱱ ᱜᱤᱨᱟᱹ ᱠᱚᱦᱚᱸ ᱟᱨᱦᱚᱸ ᱥᱟᱥᱟᱝ ᱥᱩᱛᱟᱹᱢ ᱛᱮᱠᱚ ᱜᱟᱵᱟᱣ ᱠᱟᱛᱮ ᱠᱚ ᱮᱢᱮᱜᱼᱟ᱾ ᱟᱫᱚ ᱱᱚᱣᱟ ᱠᱚᱫᱚ ᱦᱚᱭᱛᱳ ᱟᱵᱚ ᱵᱷᱤᱛᱤᱨ ᱨᱮ ᱯᱟᱞᱮ ᱛᱤᱱᱟᱹᱜ ᱜᱟᱱ ᱦᱤᱲᱤᱧ ᱥᱮ ᱵᱟᱠᱷᱟᱱ ᱵᱟᱝ ᱵᱟᱰᱟᱭ ᱠᱷᱟᱹᱛᱤᱨ᱾ ᱱᱤᱛᱚᱜ ᱢᱟᱛᱚ ᱧᱮᱞᱚᱜᱚᱜ ᱠᱟᱱᱟ, ᱡᱟᱦᱟᱸ ᱜᱤᱨᱟᱹ ᱠᱚ ᱮᱯᱮᱢ ᱪᱟᱯᱟᱞ ᱠᱟᱱᱟ, ᱱᱤᱛᱚᱜ ᱫᱚ ᱠᱟᱜᱚᱡᱽ ᱥᱟᱠᱟᱢ ᱛᱮᱱᱟᱜ ᱜᱤᱨᱟᱹ ᱠᱚ ᱮᱯᱮᱢ ᱪᱟᱯᱟᱞ ᱠᱟᱱᱟ᱾ ᱟᱫᱚ ᱱᱚᱣᱟ ᱫᱚ ᱟᱹᱰᱤ ᱢᱟᱨᱟᱝ ᱢᱤᱫᱴᱟᱝ ᱟᱹᱨᱩ ᱯᱷᱮᱨᱟᱜ ᱠᱟᱱᱟ᱾ ᱟᱫᱚ ᱟᱵᱚ ᱫᱚ ᱠᱷᱮᱨᱣᱟᱲ ᱥᱮ ᱵᱟᱠᱷᱟᱱ ᱟᱹᱫᱤᱢ ᱠᱚᱫᱚ ᱱᱚᱣᱟ ᱜᱤᱨᱟᱹ ᱫᱚ ᱵᱟᱯᱞᱟ ᱨᱮᱱᱟᱜ ᱫᱚ ᱚᱱᱟ ᱥᱟᱨᱡᱚᱢ ᱥᱟᱠᱟᱢ ᱯᱷᱩᱲᱩᱜ ᱟᱨ ᱯᱩᱸᱰ ᱥᱩᱛᱟᱹᱢ ᱥᱟᱥᱟᱝ ᱠᱟᱛᱮ ᱟᱫᱽᱣᱟ ᱪᱟᱣᱞᱮ ᱫᱷᱩᱵᱤ ᱛᱟᱥᱟᱫ ᱛᱟᱦᱮᱱᱟ, ᱮᱱᱠᱷᱟᱱ ᱜᱮ ᱵᱟᱰᱟᱭᱟ ᱱᱚᱣᱟ ᱫᱚ ᱵᱟᱯᱞᱟ ᱜᱤᱨᱟᱹ᱾ ᱵᱟᱯᱞᱟ ᱜᱤᱨᱟᱹ ᱠᱟᱱᱟ ᱢᱮᱱᱛᱮ᱾ ᱟᱨ ᱵᱷᱟᱸᱰᱟᱱ ᱜᱤᱨᱟᱹ ᱠᱷᱟᱱ ᱫᱚ ᱵᱷᱟᱹᱲᱛᱩᱡ ᱯᱷᱩᱲᱩᱜ, ᱚᱠᱟ ᱩᱛᱩ ᱡᱚᱢ ᱯᱷᱩᱲᱩᱜ, ᱚᱱᱟᱨᱮ ᱟᱝᱜᱽᱨᱟ ᱛᱟᱦᱮᱱᱟ, ᱚᱱᱟ ᱞᱚ ᱥᱟᱨᱮᱡ ᱟᱝᱜᱽᱨᱟ ᱨᱮᱱᱟᱜ ᱜᱩᱸᱰᱟᱹ ᱟᱨ ᱦᱮᱸᱫᱮ ᱥᱩᱛᱟᱹᱢ ᱛᱮ ᱤᱭᱟᱹ ᱠᱷᱟᱱ, ᱚᱱᱟ ᱧᱮᱞ ᱛᱮᱜᱮ ᱵᱟᱰᱟᱭᱟ ᱱᱚᱣᱟ ᱫᱚ ᱵᱷᱟᱸᱰᱟᱱ ᱜᱤᱨᱟᱹ ᱠᱟᱱᱟ᱾ ᱱᱚᱣᱟ ᱫᱚ ᱱᱤᱠᱷᱩᱛ ᱥᱟᱺᱦᱤᱡ ᱯᱚᱨᱚᱠ ᱧᱟᱢ᱾ ᱮᱱᱮᱡ ᱥᱮᱨᱮᱧ ᱨᱮ ᱥᱮ ᱨᱩ ᱥᱟᱯᱟᱵ ᱨᱮ ᱚᱠᱟ ᱞᱮᱠᱟ ᱵᱟᱫᱟᱞᱚᱜ ᱪᱤᱛᱟᱹᱨᱮᱢ ᱧᱮᱞᱮᱜᱼᱟ? ᱮᱱᱮᱡ ᱥᱮᱨᱮᱧ ᱨᱮᱱᱟᱜ ᱡᱟᱦᱟᱸ ᱠᱚ ᱚᱱᱛᱮ ᱡᱟᱭ ᱠᱚ, ᱚᱱᱟ ᱥᱟᱯᱟᱵ, ᱴᱟᱢᱟᱠ ᱛᱩᱢᱫᱟᱜ, ᱡᱷᱟᱹᱭ ᱨᱮᱜᱽᱲᱟ, ᱱᱚᱣᱟ ᱠᱚᱢᱟ ᱢᱮᱱᱟᱜ ᱜᱮ᱾ ᱮᱱᱦᱚᱸ ᱱᱤᱛᱚᱜ ᱫᱚ ᱟᱵᱚ ᱟᱹᱰᱤ ᱥᱚᱢᱚᱭ ᱨᱮ ᱧᱮᱞᱚᱜ ᱠᱟᱱᱟ, ᱵᱷᱮᱜᱟᱨ ᱵᱷᱮᱜᱟᱨ ᱴᱚᱴᱷᱟ ᱨᱮᱫᱚ ᱟᱹᱰᱤ ᱞᱮᱠᱟᱱᱟᱜ ᱤᱭᱟᱹᱛᱮ, ᱡᱮᱢᱚᱱ ᱫᱟᱸᱥᱟᱭ, ᱟᱹᱰᱤ ᱦᱚᱲ ᱫᱚ ᱵᱷᱩᱣᱟᱹᱝ ᱦᱚᱸᱠᱚ ᱵᱮᱵᱚᱦᱟᱨᱮᱜᱼᱟ, ᱟᱹᱰᱤ ᱦᱚᱲ ᱫᱚ ᱛᱩᱢᱫᱟᱜ ᱛᱮᱦᱚᱸ ᱠᱚ ᱛᱩᱢᱫᱟᱜ ᱴᱟᱢᱟᱠ ᱟᱛᱮ ᱠᱚ ᱫᱟᱸᱥᱟᱭ ᱠᱟᱱᱟ᱾ ᱫᱟᱸᱥᱟᱭᱮᱜᱼᱟ᱾ ᱱᱤᱛᱚᱜ ᱮᱱᱮᱡ ᱥᱮᱨᱮᱧ ᱨᱮ ᱧᱮᱞᱚᱜᱚᱜ ᱠᱟᱱᱟ ᱡᱮ ᱡᱟᱦᱟᱸ ᱫᱚᱝ ᱞᱟᱜᱽᱲᱮ ᱟᱠᱷᱲᱟ ᱨᱮ ᱚᱱᱟ ᱠᱚ ᱵᱟᱵᱚᱱ ᱚᱱᱟ ᱵᱟᱠᱚ ᱥᱮ ᱵᱟᱵᱚᱱ ᱠᱩᱥᱤᱭᱟᱜ ᱠᱟᱱᱟ, ᱚᱱᱟ ᱞᱮᱠᱟᱛᱮ ᱫᱚᱝ ᱟᱠᱷᱲᱟ ᱱᱟᱦᱟᱜ ᱮᱱᱮᱡ ᱥᱮᱨᱮᱧ ᱦᱤᱡᱩᱜ ᱠᱟᱱᱟ᱾ ᱦᱳᱭ, ᱱᱮᱛᱟᱨ ᱢᱟ ᱞᱟᱜᱽᱬᱮ ᱮᱱᱮᱡ ᱞᱟᱹᱭ ᱞᱮᱠᱷᱟᱱ ᱫᱚ ᱮᱠᱟᱞ ᱜᱮ ᱟᱹᱛᱩ ᱴᱚᱞᱟ ᱠᱷᱚᱱ ᱵᱟᱹᱱᱩᱜ ᱟᱠᱟᱫ ᱜᱮᱭᱟ᱾ ᱟᱠᱟᱱ ᱞᱮᱠᱟ ᱜᱮ᱾ ᱢᱤᱢᱤᱫᱴᱟᱝ ᱦᱚᱭᱛᱳ ᱨᱟᱹᱥᱤ ᱧᱚᱜ ᱟᱹᱛᱩ ᱠᱚᱨᱮ ᱜᱮᱠᱚ ᱮᱱᱮᱡ ᱵᱟᱲᱟᱭᱮᱫ ᱠᱷᱟᱱ, ᱵᱟᱠᱷᱟᱱ ᱡᱟᱦᱟᱸ ᱠᱚᱨᱮ ᱴᱟᱢᱟᱠ ᱛᱩᱢᱫᱟᱜ ᱦᱚᱸ ᱱᱤᱛᱚᱜ ᱫᱚ ᱚᱱᱟ ᱨᱮᱱᱟᱜ ᱦᱚᱸ ᱵᱟᱹᱱᱩᱜ ᱟᱱ ᱞᱮᱠᱟ ᱢᱤᱢᱤᱫᱴᱟᱝ ᱟᱹᱛᱩ ᱨᱮᱫᱚ᱾ ᱚᱱᱟ ᱠᱷᱟᱹᱛᱤᱨ ᱞᱟᱜᱽᱬᱮ ᱮᱱᱮᱡ ᱢᱟ ᱢᱩᱪᱟᱹᱫ ᱟᱠᱟᱱ ᱜᱮ᱾ ᱥᱮᱨᱮᱧ ᱢᱟ ᱮᱠᱟᱞ ᱱᱤᱛᱚᱜ ᱢᱟ ᱚᱱᱟ ᱥᱮᱫᱟᱭ ᱥᱮᱨᱮᱧ ᱠᱚᱫᱚ ᱠᱚ ᱵᱟᱹᱱᱩᱜ ᱟᱠᱟᱫ ᱜᱮᱭᱟ ᱥᱮ ᱵᱟᱝ ᱩᱛᱟᱹᱨ ᱜᱮ ᱵᱟᱹᱱᱩᱜ ᱟᱠᱟᱫ ᱜᱮᱭᱟ᱾ ᱪᱮᱫᱟᱜ ᱱᱚᱜᱼᱚᱭ ᱞᱟᱜᱽᱬᱮ ᱥᱮᱨᱮᱧ ᱦᱚᱸ ᱵᱟᱹᱱᱩᱜ, ᱵᱟᱯᱞᱟ ᱠᱚᱨᱮ ᱱᱚᱣᱟ ᱡᱚᱲ ᱮᱱᱮᱡ ᱚᱡᱚᱜ ᱥᱮᱨᱮᱧ ᱦᱚᱸ ᱵᱟᱹᱱᱩᱜ ᱟᱱᱟ᱾ ᱟᱫᱚ ᱚᱱᱮ ᱡᱟᱦᱟᱱᱟᱜ ᱜᱮ ᱠᱟᱹᱢᱤᱜ ᱠᱟᱱᱟ, ᱚᱱᱟ ᱫᱚ ᱠᱟᱹᱢᱤ ᱞᱮᱠᱟ ᱫᱚ ᱵᱟᱝᱟ᱾ ᱠᱟᱹᱢᱤ ᱞᱮᱠᱟ ᱫᱚ ᱡᱟᱦᱟᱸ ᱞᱮᱠᱟᱛᱮ ᱯᱟᱨᱚᱢ ᱠᱟᱜ᱾ ᱯᱟᱨᱚᱢ ᱠᱟᱜ᱾ ᱢᱟᱱᱮ, ᱟᱪᱪᱷᱟ᱾ ᱟᱪᱪᱷᱟ, ᱱᱚᱜᱼᱚᱭ ᱡᱮ ᱩᱱᱟᱹᱜ ᱪᱤᱛᱟᱹᱨ ᱵᱟᱫᱟᱞ ᱨᱮᱱᱟᱜ ᱪᱤᱛᱟᱹᱨ ᱧᱮᱞ ᱧᱟᱢᱚᱜ ᱠᱟᱱ ᱫᱚ, ᱱᱚᱣᱟ ᱫᱚ ᱪᱮᱫᱟᱜ ᱵᱟᱫᱟᱞᱚᱜ ᱠᱟᱱᱟ? ᱱᱚᱣᱟ ᱵᱚᱫᱚᱞ ᱨᱮᱱᱟᱜ ᱚᱡᱮ ᱫᱚ ᱛᱮᱦᱮᱧ ᱢᱤᱫ ᱞᱮᱠᱟᱛᱮ ᱱᱚᱣᱟ ᱜᱮ ᱞᱟᱹᱭ, ᱮᱱᱛᱮ ᱤᱧᱟᱹᱜ ᱫᱤᱥ ᱦᱩᱫᱤᱥ ᱛᱤᱧ ᱞᱟᱹᱭᱮᱜᱼᱟ᱾ ᱟᱵᱚ ᱱᱚᱣᱟ ᱥᱮᱪᱮᱫ ᱟᱱ ᱡᱩᱜᱽ ᱨᱮ ᱟᱯᱱᱮᱭᱟᱜ ᱱᱚᱜᱼᱚ ᱱᱚᱣᱟ ᱚᱠᱟ ᱠᱚ ᱥᱮᱫᱟᱭ ᱠᱷᱚᱱ ᱢᱮᱱᱟᱜ ᱠᱟᱹᱢᱤ ᱠᱟᱹᱛᱷᱱᱤ ᱞᱟᱹᱭ ᱢᱮ ᱥᱮ ᱵᱟᱠᱷᱟᱱ ᱡᱟᱦᱟᱸ ᱞᱮᱠᱟᱱᱟᱜ ᱮᱱᱮᱡ ᱥᱮᱨᱮᱧ ᱨᱩ, ᱟᱫᱚ ᱟᱵᱚᱨᱮᱱ ᱜᱤᱫᱽᱨᱟᱹ ᱠᱚᱫᱚ ᱚᱱᱟ ᱫᱚ ᱵᱟᱵᱚᱱ ᱥᱮᱱ ᱦᱚᱪᱚ ᱟᱠᱚ ᱠᱟᱱᱟ᱾ ᱟᱵᱚ ᱫᱚ ᱡᱩᱫᱤᱢ ᱢᱮᱱᱮᱜᱼᱟ, ᱩᱱᱤ ᱫᱚ ᱢᱤᱫᱴᱟᱝ ᱚᱠᱟᱢ ᱟᱹᱪᱩ ᱟᱠᱟᱫᱮᱭᱟ, ᱦᱚᱭᱛᱳ ᱚᱞᱚᱜ, ᱩᱱᱤ ᱫᱚ ᱚᱞᱚᱜ ᱜᱮ ᱟᱫᱚᱢ ᱵᱷᱮᱡᱟᱭᱮ ᱠᱟᱱᱟ, ᱟᱢ ᱫᱚ ᱮᱴᱟᱜᱟᱜ ᱫᱚ ᱟᱞᱚᱢ ᱪᱷᱩᱴᱟᱹᱜ ᱢᱮᱥᱮ, ᱱᱚᱜᱼᱚ ᱱᱚᱝᱠᱟᱱᱟᱜ᱾ ᱟᱫᱚ ᱱᱚᱣᱟ ᱛᱮᱫᱚ ᱪᱤᱠᱟᱹᱜ ᱠᱟᱱᱟ, ᱩᱱᱤ ᱫᱚ ᱡᱟᱦᱟᱸ ᱨᱮ ᱚᱸᱰᱮ ᱵᱚᱸᱜᱟ ᱵᱩᱨᱩ ᱴᱷᱮᱱ ᱦᱚᱸ ᱵᱟᱢ ᱥᱩᱨ ᱦᱚᱪᱚᱣᱟᱭ ᱠᱟᱱᱟ, ᱵᱤᱦᱟ ᱵᱟᱯᱞᱟ ᱨᱮᱱᱟᱜ ᱠᱟᱹᱢᱤᱜ ᱠᱟᱱᱟ, ᱚᱸᱰᱮ ᱦᱚᱸ ᱵᱟᱢ ᱥᱩᱨ ᱦᱚᱪᱚᱣᱟᱭ ᱠᱟᱱᱟ᱾ ᱟᱫᱚ